ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱞᱮᱛᱟᱱ ᱟᱹᱲᱟᱹ ᱨᱮᱱᱟᱜ ᱦᱟᱹᱴᱤᱧ᱾ ᱱᱤᱭᱟᱹ ᱞᱟᱦᱟ ᱟᱵᱚ ᱵᱚᱱ ᱜᱟᱞᱢᱟᱨᱟᱣᱮᱫ ᱛᱟᱦᱮᱸ ᱠᱟᱱᱟ ᱟᱹᱲᱟᱹ, ᱚᱠᱟ ᱠᱚ ᱢᱮᱛᱟᱜ ᱠᱟᱱᱟ ᱟᱹᱲᱟᱹ ᱨᱮᱱᱟᱜ ᱡᱟᱦᱟᱸ ᱦᱟᱹᱴᱤᱧ, ᱢᱩᱲᱩᱫ ᱟᱹᱲᱟᱹ ᱟᱨ ᱡᱚᱲᱟᱱ ᱟᱹᱲᱟᱹ᱾ ᱤᱱᱟᱹ ᱯᱚᱨᱮᱱᱟᱜ ᱡᱟᱦᱟᱸ ᱯᱚᱨ ᱯᱚᱨ ᱡᱟᱦᱟᱸ ᱟᱹᱲᱟᱹ ᱨᱮᱱᱟᱜ ᱦᱟᱹᱴᱤᱧ ᱠᱚ ᱢᱮᱱᱟᱜ ᱟᱠᱟᱫᱟ, ᱛᱚ ᱱᱚᱰᱮ ᱮᱞᱮᱛᱟᱱ ᱟᱹᱲᱟᱹ ᱛᱮᱦᱮᱧ ᱫᱚᱵᱚᱱ ᱜᱟᱞᱢᱟᱨᱟᱣᱟ᱾ ᱮᱞᱮᱛᱟᱱ ᱟᱹᱲᱟᱹ ᱫᱚ ᱚᱠᱟ ᱞᱮᱠᱟᱱᱟᱜ ᱟᱹᱲᱟᱹ ᱵᱚᱱ ᱢᱮᱛᱟᱜ ᱠᱟᱱᱟ, ᱦᱮᱸ? ᱛᱚ ᱚᱱᱟ ᱵᱚᱱ ᱞᱟᱦᱟ ᱫᱚᱵᱚᱱ ᱜᱟᱞᱢᱟᱨᱟᱣ, ᱛᱮᱦᱮᱧ ᱫᱚᱵᱚᱱ ᱜᱟᱞᱢᱟᱨᱟᱣᱟ ᱡᱮ ᱮᱞᱮᱛᱟᱱ ᱟᱹᱲᱟᱹ ᱨᱮᱱᱟᱜ ᱡᱟᱦᱟᱸ ᱦᱟᱹᱴᱤᱧ ᱢᱮᱱᱟᱜ ᱟᱠᱟᱫᱟ᱾ ᱱᱚᱰᱮ ᱚᱱᱟ ᱞᱮᱠᱟ ᱛᱮᱵᱚᱱ ᱧᱮᱞ ᱫᱟᱲᱮᱭᱟᱜ ᱠᱟᱱᱟ, ᱮᱞᱮᱛᱟᱱ ᱟᱹᱲᱟᱹ ᱫᱚ ᱢᱤᱫᱴᱟᱝ, ᱵᱟᱨᱭᱟ, ᱯᱮᱭᱟ, ᱯᱩᱱ, ᱢᱚᱬᱮ ᱦᱟᱹᱴᱤᱧ ᱛᱮ ᱦᱟᱹᱴᱤᱧ ᱢᱮᱱᱟᱜ ᱟᱠᱟᱫᱟ᱾ ᱛᱚ ᱱᱚᱣᱟ ᱱᱤᱨᱲᱟᱹ ᱮᱞᱮᱛᱟᱱ ᱟᱹᱲᱟᱹ, ᱦᱮᱸ, ᱫᱚᱵᱚᱲᱟᱱ ᱮᱞᱮᱛᱟᱱ ᱟᱹᱲᱟᱹ, ᱦᱮᱸ, ᱵᱷᱟᱸᱜᱟᱣᱟᱱ ᱮᱞᱮᱛᱟᱱ ᱟᱹᱲᱟᱹ, ᱜᱚᱴᱟᱞᱟᱱ ᱮᱞᱮᱛᱟᱱ ᱟᱹᱲᱟᱹ ᱟᱨ ᱵᱮᱜᱚᱴᱟᱞᱟᱱ ᱮᱞᱮᱛᱟᱱ ᱟᱹᱲᱟᱹ᱾ ᱱᱚᱣᱟ ᱠᱚ ᱡᱟᱦᱟᱸ ᱟᱹᱲᱟᱹ ᱢᱚᱬᱮ ᱜᱚᱴᱟᱝ ᱦᱟᱹᱴᱤᱧ ᱢᱮᱱᱟᱜ ᱟᱠᱟᱫᱟ, ᱮᱞᱮᱛᱟᱱ ᱟᱹᱲᱟᱹ ᱨᱮᱱᱟᱜ ᱡᱟᱦᱟᱸ ᱦᱟᱹᱴᱤᱧ, ᱚᱱᱟ ᱦᱟᱹᱴᱤᱧ ᱠᱚᱨᱮᱱᱟᱜ ᱜᱮ ᱛᱮᱦᱮᱧ ᱫᱚ ᱵᱤᱥᱲᱤ ᱠᱟᱭ ᱛᱮᱵᱚᱱ ᱪᱤᱠᱟᱹᱭᱟ, ᱜᱟᱞᱚᱪᱟ᱾ ᱦᱮᱸ, ᱛᱮᱦᱮᱧ ᱫᱚ ᱱᱚᱰᱮ ᱯᱳᱭᱞᱳ ᱨᱮ ᱡᱟᱦᱟᱸ ᱢᱮᱱᱟᱜ ᱟᱠᱟᱫᱟ, ᱱᱤᱨᱲᱟᱹ ᱮᱞᱮᱛᱟᱱ ᱟᱹᱲᱟᱹ, ᱚᱱᱟ ᱨᱮᱱᱟᱜ ᱜᱮ ᱡᱟᱦᱟᱸ ᱫᱟᱹᱭᱠᱟᱹ ᱞᱮᱠᱟᱛᱮ ᱛᱮᱦᱮᱧ ᱫᱚ ᱱᱚᱣᱟ ᱠᱚ ᱵᱚᱱ ᱪᱤᱠᱟᱹᱭᱟ, ᱧᱮᱞᱟᱵᱚᱱ ᱡᱮ ᱮᱞᱮᱛᱟᱱ ᱟᱹᱲᱟᱹ ᱫᱚ ᱚᱠᱟ ᱞᱮᱠᱟᱱᱟᱜ ᱠᱟᱱᱟ, ᱚᱱᱟ ᱵᱚᱱ ᱧᱮᱞᱟ ᱫᱟᱹᱭᱠᱟᱹ ᱥᱟᱞᱟᱜ ᱟᱛᱮ᱾ ᱛᱚ ᱱᱚᱰᱮ ᱯᱳᱭᱞᱳ ᱨᱮ ᱵᱚᱱ ᱧᱮᱞᱟ ᱡᱮ ᱱᱤᱨᱲᱟᱹ ᱮᱞᱮᱛᱟᱱ ᱟᱹᱲᱟᱹ, ᱱᱚᱣᱟ ᱱᱤᱨᱲᱟᱹ ᱮᱞᱮᱛᱟᱱ ᱟᱹᱲᱟᱹ ᱠᱚᱦᱚᱸ ᱟᱹᱲᱟᱹ ᱠᱚ ᱨᱮᱭᱟᱜ ᱞᱮᱠᱷᱟ ᱞᱮᱠᱟᱛᱮ ᱯᱮ ᱛᱷᱚᱠ ᱨᱮ ᱦᱟᱹᱴᱤᱧ ᱟᱠᱟᱱᱟ᱾ ᱟᱫᱚ ᱱᱚᱣᱟ ᱟᱨᱦᱚᱸ ᱯᱮ ᱛᱷᱚᱠ ᱛᱮ ᱦᱟᱹᱴᱤᱧ ᱟᱠᱟᱱᱟ᱾ ᱦᱮᱸ, ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱢᱤᱫ ᱟᱹᱲᱟᱹ ᱛᱮᱭᱟᱜ, ᱦᱮᱸ, ᱵᱟᱨ ᱟᱹᱲᱟᱹ ᱛᱮᱭᱟᱜ ᱟᱨ ᱯᱮ ᱟᱹᱲᱟᱹ ᱛᱮᱭᱟᱜ᱾ ᱚᱱᱟ ᱞᱮᱠᱟᱛᱮ ᱯᱳᱭᱞᱳ ᱨᱮ ᱡᱩᱫᱤ ᱵᱚᱱ ᱧᱮᱞᱟ ᱡᱮ ᱢᱤᱫ ᱟᱹᱲᱟᱹ ᱛᱮᱭᱟᱜ ᱫᱚ ᱢᱮᱱᱫᱚ ᱚᱠᱟ ᱞᱮᱠᱟ ᱛᱮ ᱱᱚᱣᱟ ᱦᱩᱭᱩᱜ ᱠᱟᱱᱟ, ᱢᱤᱫ ᱟᱹᱲᱟᱹ ᱛᱮᱭᱟᱜ ᱫᱚ ᱚᱠᱟ ᱠᱚᱵᱚᱱ ᱢᱮᱛᱟᱜ ᱠᱟᱱᱟ᱾ ᱱᱚᱣᱟ ᱠᱚᱫᱚ ᱦᱩᱭᱩᱜ ᱠᱟᱱᱟ ᱡᱮ ᱢᱤᱫ, ᱱᱚᱜᱼᱚᱭ ᱡᱮ ᱢᱤᱫ ᱵᱚᱱ ᱢᱮᱱᱮᱫ ᱠᱟᱱᱟ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ᱾ ᱡᱚᱠᱷᱚᱱ ᱜᱮ ᱱᱚᱣᱟ ᱨᱮ ᱥᱩᱱᱱᱚ ᱥᱮ ᱤᱱᱟᱹ ᱯᱚᱨᱮ ᱡᱩᱫᱤ ᱟᱨᱚ ᱵᱟᱫ ᱠᱟᱛᱮ ᱡᱩᱫᱤ ᱥᱟᱵ ᱢᱮ ᱱᱚᱝᱠᱟ ᱡᱟᱦᱟᱸ ᱵᱚᱱ ᱚᱞᱟ, ᱦᱮᱸ, ᱱᱚᱝᱠᱟ ᱡᱟᱦᱟᱸ ᱵᱚᱱ ᱚᱞᱮᱫ ᱠᱟᱱᱟ, ᱱᱚᱣᱟ ᱠᱚᱫᱚ ᱦᱩᱭᱩᱜ ᱠᱟᱱᱟ ᱵᱟᱨ ᱟᱹᱲᱟᱹ ᱛᱮᱭᱟᱜ᱾ ᱛᱚ ᱢᱤᱫ ᱟᱹᱲᱟᱹ ᱛᱮᱭᱟᱜ ᱡᱟᱦᱟᱸ ᱫᱚ ᱥᱤᱝᱜᱮᱞ ᱰᱤᱡᱤᱴ, ᱢᱤᱫ ᱠᱟᱛᱷᱟ ᱛᱮᱵᱚᱱ ᱢᱮᱱ ᱫᱟᱲᱮᱭᱟᱜᱼᱟ ᱫᱚ, ᱡᱟᱦᱟᱸ ᱫᱚ ᱥᱤᱝᱜᱮᱞ ᱰᱤᱡᱤᱴ ᱤᱭᱟᱹ ᱛᱮᱵᱚᱱ ᱚᱞᱟ, ᱰᱤᱡᱤᱴ ᱛᱮᱵᱚᱱ ᱚᱞᱟ, ᱚᱱᱟ ᱠᱚᱫᱚ ᱢᱤᱫ ᱟᱹᱲᱟᱹ ᱛᱮᱭᱟᱜ, ᱢᱮᱱᱫᱚ ᱢᱤᱫ, ᱵᱟᱨ, ᱯᱮ, ᱯᱩᱱ, ᱢᱚᱬᱮ, ᱡᱟᱦᱟᱸ ᱫᱚ ᱴᱳᱴᱟᱞ ᱟᱨᱮ ᱫᱷᱟᱹᱨᱤᱡ ᱚᱱᱟ ᱨᱮᱱᱟᱜ ᱞᱮᱠᱷᱟ ᱫᱚ ᱦᱩᱭᱩᱜᱼᱟ᱾ ᱤᱱᱟᱹ ᱯᱚᱨᱮ ᱡᱚᱠᱷᱚᱱ ᱱᱚᱰᱮ ᱵᱚᱱ ᱡᱩᱫᱤ ᱵᱚᱱ ᱧᱮᱞᱟ, ᱵᱟᱨ ᱟᱹᱲᱟᱹ ᱛᱮᱭᱟᱜ ᱨᱮ ᱫᱟᱹᱭᱠᱟᱹ ᱵᱚᱱ ᱧᱮᱞ ᱞᱮᱠᱷᱟᱱ, ᱮᱸᱰᱮᱠᱷᱟᱱ ᱵᱚᱱ ᱵᱩᱡᱷᱟᱹᱣ ᱫᱟᱲᱮᱭᱟᱜᱼᱟ ᱡᱮ ᱱᱚᱜᱼᱚᱭ 10, 20, ᱦᱮᱸ, 20 ᱦᱚᱸ ᱵᱚᱱ ᱢᱮᱛᱟᱜᱼᱟ᱾ ᱦᱮᱸ, ᱱᱚᱣᱟ ᱫᱚ ᱥᱚᱨᱴ ᱛᱮᱵᱚᱱ ᱢᱮᱱᱫᱟ, 20 ᱡᱟᱦᱟᱸ ᱚᱞ ᱢᱮᱱᱟᱜ ᱠᱟᱫᱟ, 20 ᱦᱚᱸᱵᱚᱱ ᱢᱮᱱᱟ, 20 ᱜᱮ᱾ ᱟᱫᱚ ᱟᱨᱚ ᱟᱹᱰᱤ ᱥᱟᱦᱟ ᱥᱚᱨᱴ ᱛᱮ, ᱥᱚᱨᱴ ᱴᱟᱨᱢ ᱛᱮ ᱡᱟᱦᱟᱸ ᱵᱚᱱ ᱢᱮᱱᱮᱫ ᱠᱟᱱᱟ᱾ ᱛᱚ 10, 20, ᱦᱮᱸ, 30, 40, ᱱᱚᱣᱟ ᱠᱚ ᱡᱷᱚᱛᱚ ᱠᱤᱱᱛᱩ ᱪᱤᱠᱟᱹᱜ ᱠᱟᱱᱟ, ᱵᱟᱨ ᱰᱤᱡᱤᱴ ᱛᱮ ᱡᱟᱦᱟᱸ ᱥᱚᱝᱠᱷᱟ ᱚᱞᱚᱜ ᱠᱟᱱᱟ, ᱚᱱᱟ ᱜᱮ ᱦᱩᱭᱩᱜ ᱠᱟᱱᱟ ᱵᱟᱨ ᱟᱹᱲᱟᱹ ᱛᱮᱭᱟᱜ ᱮᱞᱮᱛᱟᱱ ᱟᱹᱲᱟᱹ᱾ ᱦᱮᱸ, ᱢᱤᱫ ᱟᱹᱲᱟᱹ ᱛᱮᱭᱟᱜ ᱫᱚ ᱡᱟᱦᱟᱸ ᱫᱚ, ᱦᱮᱸ? ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱚᱱᱟ ᱞᱮᱠᱟᱛᱮ ᱱᱚᱰᱮ ᱫᱚ ᱡᱮᱢᱚᱱ 30, ᱦᱮᱸ, ᱠᱷᱟᱴᱚ ᱛᱮᱫᱚ ᱵᱚᱱ ᱞᱟᱹᱭᱟ 30, 40, ᱠᱷᱟᱴᱚ ᱛᱮᱫᱚ ᱵᱚᱱ ᱢᱮᱱᱟ 40᱾ ᱦᱮᱸ, ᱱᱚᱣᱟ ᱠᱚᱫᱚ ᱦᱩᱭᱩᱜ ᱠᱟᱱᱟ ᱥᱚᱨᱴ ᱴᱟᱨᱢ ᱛᱮ ᱢᱮᱱ ᱛᱮᱱᱟᱜ ᱡᱟᱦᱟᱸ, ᱦᱮᱸ, ᱱᱚᱣᱟ ᱠᱚᱫᱚ ᱦᱩᱭᱩᱜ ᱠᱟᱱᱟ ᱥᱚᱨᱴ ᱴᱟᱨᱢ ᱛᱮ᱾ ᱦᱮᱸ, ᱱᱚᱣᱟ ᱠᱚᱫᱚ ᱥᱚᱨᱴ ᱴᱟᱨᱢ ᱛᱮ ᱢᱮᱱ ᱜᱟᱱᱚᱜᱼᱟ, ᱥᱮᱵᱚᱱ ᱢᱮᱱ ᱫᱟᱲᱮᱭᱟᱜᱼᱟ, ᱥᱮ ᱚᱱᱠᱟ ᱵᱚᱱ ᱵᱮᱵᱚᱦᱟᱨ ᱫᱟᱲᱮᱭᱟᱜᱼᱟ ᱟᱵᱚ᱾ ᱦᱮᱸ, ᱛᱚ ᱡᱟᱭᱦᱳᱠ, ᱱᱚᱰᱮ ᱡᱟᱦᱟᱸ ᱟᱵᱚ ᱵᱚᱱ ᱯᱳᱭᱞᱳ ᱫᱚᱵᱚᱱ ᱥᱮᱬᱟᱭᱟ ᱡᱮ ᱜᱚᱴᱟᱞ ᱛᱮ ᱟᱨ ᱡᱟᱦᱟᱸ ᱚᱸᱰᱮ ᱢᱮᱱᱟᱜ ᱟᱠᱟᱫᱟ, ᱡᱮ ᱦᱟᱹᱴᱤᱧ ᱵᱚᱱ ᱧᱮᱞ ᱠᱮᱫᱟ, ᱦᱮᱸ, ᱜᱚᱴᱟᱞᱟᱱ ᱮᱞᱮᱛᱟᱱ ᱟᱹᱲᱟᱹ ᱟᱨ ᱵᱮᱜᱚᱴᱟᱞᱟᱱ ᱮᱞᱮᱛᱟᱱ ᱟᱹᱲᱟᱹ᱾ ᱛᱚ ᱚᱸᱰᱮ ᱡᱟᱦᱟᱸ ᱦᱤᱡᱩᱜ ᱠᱟᱱᱟ, ᱚᱱᱟ ᱫᱚ ᱯᱚᱨᱚᱵᱚᱨᱛᱤ ᱠᱷᱮᱛᱨᱮ ᱚᱱᱟ ᱡᱟᱦᱟᱸ ᱠᱷᱟᱴᱚ ᱛᱮᱵᱚᱱ ᱢᱮᱱᱮᱫ ᱠᱟᱱᱟ ᱟᱨ ᱜᱚᱴᱟᱞ ᱛᱮ ᱡᱟᱦᱟᱸ ᱵᱚᱱ ᱢᱮᱱᱮᱫ ᱠᱟᱱᱟ, ᱚᱱᱟ ᱨᱮᱱᱟᱜ ᱯᱚᱨᱮᱨ ᱥᱴᱮᱯ ᱨᱮᱵᱚᱱ ᱜᱟᱞᱢᱟᱨᱟᱣ ᱫᱟᱲᱮᱭᱟᱜᱼᱟ᱾ ᱛᱟᱦᱚᱞᱮ ᱵᱟᱨ ᱟᱹᱲᱟᱹ ᱛᱮᱭᱟᱜ ᱚᱠᱟ ᱞᱮᱠᱟᱱᱟᱜ ᱵᱚᱱ ᱵᱩᱡᱷᱟᱹᱣ ᱫᱟᱲᱮᱭᱟᱫᱟ, ᱢᱤᱫ ᱟᱹᱲᱟᱹ ᱚᱠᱟ ᱞᱮᱠᱟ ᱛᱮᱵᱚᱱ ᱵᱩᱡᱷᱟᱹᱣ ᱫᱟᱲᱮᱭᱟᱫᱟ, ᱟᱨ ᱵᱟᱨ ᱟᱹᱲᱟᱹ ᱛᱮᱭᱟᱜ ᱚᱠᱟ ᱞᱮᱠᱟ ᱵᱚᱱ ᱵᱩᱡᱷᱟᱹᱣ ᱫᱟᱲᱮᱭᱟᱫᱟ, ᱦᱮᱸ ᱥᱮ? ᱢᱮᱱᱫᱚ ᱢᱤᱫᱴᱟᱝ ᱫᱚ ᱥᱤᱝᱜᱮᱞ ᱰᱤᱡᱤᱴ, ᱦᱮᱸ, ᱢᱤᱫᱴᱟᱝ ᱜᱮ ᱛᱟᱦᱮᱱᱟ, ᱟᱨ ᱡᱟᱦᱟᱸ ᱫᱚ ᱵᱟᱨᱭᱟ ᱮᱞ ᱥᱮ ᱥᱚᱝᱠᱷᱟ ᱛᱟᱦᱮᱱᱟ, ᱚᱱᱟ ᱫᱚ ᱵᱟᱨ ᱟᱹᱲᱟᱹ ᱛᱮᱭᱟᱜ᱾ ᱤᱱᱟᱹ ᱯᱚᱨᱮ ᱵᱚᱱ ᱧᱮᱞᱟ ᱡᱟᱦᱟᱸ ᱫᱚ ᱚᱱᱠᱟ ᱞᱮᱠᱟᱛᱮ ᱵᱟᱨ ᱟᱹᱲᱟᱹ ᱛᱮᱭᱟᱜ ᱡᱟᱦᱟᱸ 50, ᱢᱚᱜᱮ, ᱦᱮᱸ, 60, ᱛᱩᱜᱮ, ᱱᱚᱣᱟ ᱫᱚ ᱠᱷᱟᱴᱚ ᱛᱮ ᱥᱚᱨᱴ ᱴᱟᱨᱢ ᱛᱮ᱾ ᱛᱟᱦᱚᱞᱮ ᱯᱮ ᱟᱹᱲᱟᱹ ᱛᱮᱭᱟᱜ ᱫᱚ ᱚᱠᱟ ᱵᱚᱱ ᱢᱮᱱᱟ? ᱯᱮ ᱟᱹᱲᱟᱹ ᱛᱮᱭᱟᱜ ᱫᱚ ᱚᱠᱟ ᱞᱮᱠᱟ ᱵᱚᱱ ᱢᱮᱱᱮᱫ ᱠᱟᱱᱟ, ᱱᱚᱰᱮ ᱦᱚᱸᱵᱚᱱ ᱧᱮᱞ ᱫᱟᱲᱮᱭᱟᱜ ᱠᱟᱱᱟ 11᱾ ᱡᱚᱠᱷᱚᱱ ᱟᱵᱚ ᱵᱚᱱ ᱢᱮᱱᱟ ᱥᱮᱵᱚᱱ ᱚᱱᱠᱟ ᱵᱚᱱ ᱨᱚᱲᱮᱫ ᱠᱟᱱᱟ, ᱛᱟᱦᱚᱞᱮ ᱚᱱᱟ ᱫᱚ ᱪᱤᱠᱟᱹᱜ ᱠᱟᱱᱟ? ᱯᱮ ᱟᱹᱲᱟᱹ ᱛᱮᱭᱟᱜ᱾ ᱱᱚᱜᱼᱚᱭ ᱡᱮᱢᱚᱱ 11᱾ ᱱᱚᱜᱼᱚᱭ ᱡᱮ ᱯᱮᱭᱟ ᱟᱹᱲᱟᱹ ᱵᱚ ᱛᱮ ᱥᱮ ᱥᱟᱵᱟᱫ ᱵᱚᱱ ᱨᱚᱲᱮᱫ ᱠᱟᱱᱟ, ᱛᱟᱦᱚᱞᱮ ᱱᱚᱣᱟ ᱫᱚ ᱚᱱᱟ ᱞᱮᱠᱟᱛᱮ ᱯᱮ ᱟᱹᱲᱟᱹ ᱛᱮᱭᱟᱜ ᱦᱩᱭᱩᱜ ᱠᱟᱱᱟ᱾ 11᱾ 11 ᱦᱚᱸ ᱞᱟᱹᱭ ᱵᱚᱱ ᱞᱟᱹᱭ ᱫᱟᱲᱮᱭᱟᱜᱼᱟ ᱱᱚᱣᱟ ᱦᱚᱸ, ᱪᱮᱛᱟᱱ ᱨᱮᱵᱚᱱ ᱢᱮᱱᱮᱫ ᱛᱟᱦᱮᱸ ᱠᱟᱱᱟ, ᱦᱮᱸ ᱥᱮ, 11 ᱵᱟᱨ ᱟᱹᱲᱟᱹ ᱛᱮᱭᱟᱜ ᱨᱮ᱾ 11᱾ ᱛᱚ ᱠᱤᱱᱛᱩ ᱱᱚᱰᱮ ᱫᱚ ᱡᱮᱦᱮᱛᱩ ᱟᱵᱚ ᱵᱚᱱ ᱢᱮᱱᱮᱫ ᱠᱟᱱᱟ 11, ᱛᱟᱨ ᱢᱟᱱᱮ ᱱᱚᱣᱟ ᱫᱚ ᱜᱚᱴᱟ ᱛᱮᱜᱮ ᱢᱮᱱᱚᱜ ᱠᱟᱱᱟ, ᱦᱮᱸ, ᱠᱤᱱᱛᱩ ᱯᱮ ᱟᱹᱲᱟᱹ ᱛᱮᱭᱟᱜ ᱡᱟᱦᱟᱸ ᱨᱚᱲ ᱯᱮ ᱵᱚᱱ ᱢᱮᱱᱮᱫ ᱠᱟᱱᱟ᱾ ᱱᱚᱰᱮ ᱦᱚᱸ ᱡᱩᱫᱤ ᱵᱚᱱ ᱧᱮᱞᱟ 25, ᱱᱚᱰᱮ ᱦᱚᱸᱵᱚᱱ ᱧᱮᱞᱟ 47, ᱚᱱᱠᱟ ᱛᱤᱱᱟᱹᱜ ᱵᱚᱱ ᱢᱚᱱᱟ ᱚᱞ ᱤᱫᱤᱭᱟᱵᱚᱱ, ᱚᱱᱠᱟ ᱜᱮ 53, ᱦᱮᱸ, 69, ᱦᱮᱸ, 74᱾ ᱛᱚ ᱱᱚᱣᱟ ᱠᱚᱫᱚ ᱢᱤᱫᱴᱟᱝ ᱢᱤᱫᱴᱟᱝ ᱡᱟᱦᱟᱸ ᱫᱚ ᱦᱩᱭᱩᱜ ᱠᱟᱱᱟ ᱯᱮ ᱟᱹᱲᱟᱹ ᱛᱮᱭᱟᱜ, ᱦᱮᱸ, ᱯᱮ ᱟᱹᱲᱟᱹ ᱛᱮᱭᱟᱜ ᱫᱚ ᱚᱱᱟ ᱫᱚ ᱟᱵᱚ ᱚᱠᱟ ᱞᱮᱠᱟ ᱵᱚᱱ ᱨᱚᱲᱮᱫ ᱠᱟᱱᱟ, ᱟᱵᱚᱣᱟᱜ ᱨᱚᱲ ᱨᱮ ᱚᱠᱟ ᱞᱮᱠᱟ ᱟᱵᱚᱣᱟᱜ ᱥᱚᱞᱦᱮ ᱦᱩᱭᱩᱜ ᱠᱟᱱᱟ, ᱚᱱᱟ ᱞᱮᱠᱟᱛᱮ ᱟᱵᱚ ᱵᱚᱱ ᱢᱮᱱᱫᱟ ᱠᱷᱟᱴᱚ ᱛᱮ, ᱡᱮᱞᱮᱧ ᱛᱮ, ᱦᱮᱸ, ᱢᱮᱱᱫᱚ ᱜᱚᱴᱟᱞ ᱛᱮ ᱟᱨ ᱵᱮᱜᱚᱴᱟᱞ ᱛᱮ᱾ ᱤᱱᱟᱹ ᱞᱮᱠᱟᱛᱮ ᱟᱨ ᱞᱟᱛᱟᱨ ᱦᱚᱸᱵᱚᱱ ᱧᱮᱞ ᱫᱟᱲᱮᱭᱟᱜ ᱠᱟᱱᱟ, ᱚᱱᱟ ᱜᱮ ᱡᱩᱫᱤ ᱵᱚᱱ ᱢᱮᱱᱟ ᱥᱮᱱ ᱜᱮ 11, 26᱾ ᱱᱚᱜᱼᱚᱭ ᱡᱮᱢᱚᱱ ᱟᱨᱚ 26 ᱫᱚ ᱵᱟᱝ, ᱦᱮᱸ, ᱢᱟᱱᱮ ᱢᱚᱬᱮ ᱠᱟᱱᱟ᱾ 25, 26 ᱡᱟᱦᱟᱸ ᱥᱚᱨᱴ ᱛᱮ ᱦᱩᱭᱩᱜ ᱠᱟᱱᱟ, ᱡᱟᱦᱟᱸ ᱫᱚ ᱚᱸᱰᱮ ᱵᱚᱱ ᱢᱮᱱᱮᱫ ᱛᱟᱦᱮᱸ ᱠᱟᱱᱟ 25, ᱚᱱᱟ ᱫᱚ ᱪᱤᱠᱟᱹᱜ ᱠᱟᱱᱟ? ᱟᱨᱚ ᱥᱚᱨᱴ ᱛᱮᱵᱚᱱ ᱢᱮᱱᱮᱫ ᱠᱟᱱᱟ 25᱾ 25 ᱢᱟᱱᱮ ᱟᱨᱚ ᱥᱚᱨᱴ ᱴᱟᱨᱢ ᱛᱮᱵᱚᱱ ᱢᱮᱱᱮᱫ ᱠᱟᱱᱟ, ᱚᱱᱟ ᱫᱚ ᱢᱮᱱ ᱨᱮᱱᱟᱜ ᱫᱷᱚᱨᱚᱱ ᱛᱮᱫ ᱠᱤᱱᱛᱩ ᱪᱤᱠᱟᱹᱜ ᱠᱟᱱᱟ? ᱯᱟᱞᱴᱟᱜ ᱠᱟᱱᱟ᱾ ᱚᱱᱠᱟ ᱜᱮ ᱡᱩᱫᱤ ᱵᱚᱱ ᱧᱮᱞᱟ 36, ᱚᱱᱠᱟ ᱜᱮ 47, 53, ᱦᱮᱸ, 74, 82, ᱦᱮᱸ, 68, ᱦᱮᱸ, 68 ᱦᱩᱭ ᱠᱚᱜᱼᱟ, ᱦᱮᱸ, ᱛᱚ ᱠᱤᱱᱛᱩ 68᱾ ᱛᱚ ᱱᱚᱜᱼᱚᱭ ᱡᱮ ᱥᱚᱨᱴ ᱴᱟᱨᱢ ᱛᱮ ᱢᱮᱱ, ᱱᱚᱣᱟ ᱠᱚᱫᱚ ᱪᱤᱠᱟᱹᱜ ᱠᱟᱱᱟ? ᱡᱮ ᱱᱤᱨᱟᱹᱲ ᱟᱨ ᱞᱮᱛᱟᱱ ᱟᱹᱲᱟᱹ ᱨᱮᱱᱟᱜ ᱡᱟᱦᱟᱸ ᱫᱟᱹᱭᱠᱟᱹ, ᱚᱱᱟ ᱨᱮᱱᱟᱜ ᱡᱟᱦᱟᱸ ᱦᱟᱹᱴᱤᱧ ᱟᱨᱚ ᱯᱮᱭᱟ ᱢᱮᱱᱟᱜ ᱠᱟᱫᱟ, ᱦᱮᱸ, ᱢᱤᱫ ᱟᱹᱲᱟᱹ ᱛᱮᱭᱟᱜ, ᱵᱟᱨ ᱟᱹᱲᱟᱹ ᱛᱮᱭᱟᱜ ᱟᱨ ᱯᱮ ᱟᱹᱲᱟᱹ ᱛᱮᱭᱟᱜ, ᱚᱱᱟ ᱵᱚᱱ ᱵᱟᱰᱟᱭ ᱧᱟᱢ ᱠᱮᱫᱟ᱾ ᱤᱱᱟᱹ ᱡᱩᱫᱤ ᱟᱨᱚ ᱞᱟᱛᱟᱨ ᱥᱮᱫ ᱵᱚᱱ ᱧᱮᱞᱟ, ᱡᱮ ᱱᱚᱰᱮ ᱥᱟᱵ ᱢᱮ ᱚᱱᱟ ᱨᱮᱱᱟᱜ ᱡᱟᱦᱟᱸ ᱫᱟᱹᱭᱠᱟᱹ ᱵᱚᱱ ᱱᱚᱰᱮ ᱵᱚᱱ ᱚᱱᱟ ᱨᱮᱱᱟᱜ ᱵᱚᱱ ᱧᱮᱞ ᱞᱟᱹᱜᱤᱫ, ᱦᱮᱸ, ᱜᱚᱴᱟ ᱛᱮ ᱟᱹᱲᱟᱹ ᱵᱟᱝ ᱠᱷᱟᱴᱚ ᱠᱟᱛᱮ ᱵᱟᱨ ᱟᱹᱲᱟᱹ, ᱦᱮᱸ, ᱟᱹᱲᱟᱹ ᱵᱟᱝ ᱠᱷᱟᱴᱚ ᱠᱟᱛᱮ ᱵᱟᱨ ᱟᱹᱲᱟᱹ᱾ ᱱᱚᱜᱼᱚᱭ ᱡᱮ ᱱᱚᱰᱮ ᱦᱚᱸ ᱟᱨᱚ ᱵᱚᱱ ᱧᱮᱞ ᱮᱫᱟ ᱡᱮ ᱚᱠᱟ ᱞᱮᱠᱟᱛᱮ ᱨᱚᱲ ᱜᱟᱱᱚᱜ ᱠᱟᱱᱟ ᱜᱚᱴᱟᱞ ᱛᱮ ᱟᱨ ᱵᱟᱨ ᱟᱹᱲᱟᱹ ᱛᱮ᱾ ᱛᱚ ᱱᱚᱜᱼᱚᱭ ᱡᱮ ᱵᱟᱨ ᱟᱹᱲᱟᱹ, ᱱᱚᱰᱮ ᱦᱚᱸ ᱵᱟᱨ ᱟᱹᱲᱟᱹ ᱵᱚᱱ ᱞᱟᱹᱭ ᱮᱫᱟ, ᱱᱚᱣᱟ ᱦᱚᱸ ᱵᱟᱨ ᱟᱹᱲᱟᱹ, ᱠᱤᱱᱛᱩ ᱛᱟᱨ ᱢᱚᱫᱽᱫᱷᱮ ᱠᱟᱹᱴᱤᱡ ᱟᱵᱚᱣᱟᱜ ᱱᱚᱰᱮ ᱧᱮᱞ ᱛᱮᱱᱟᱜ ᱢᱮᱱᱟᱜ ᱟᱠᱟᱫᱟ᱾ ᱢᱮᱱᱫᱚ 11, ᱱᱚᱣᱟ ᱫᱚ ᱜᱚᱴᱟᱞ ᱛᱮ 11, ᱱᱚᱰᱮ ᱦᱚᱸ 11, ᱱᱚᱜᱼᱚᱭ 11 ᱟᱨ 11, ᱛᱚ ᱚᱱᱟ ᱜᱮ ᱦᱩᱭᱩᱜ ᱠᱟᱱᱟ ᱯᱟᱨᱛᱷᱚᱠᱠᱚ᱾ 10, 10᱾ ᱱᱚᱰᱮ ᱦᱚᱸ ᱵᱟᱨ ᱟᱹᱲᱟᱹ ᱛᱮᱜᱮ ᱵᱚᱱ ᱢᱮᱱ ᱮᱫᱟ, ᱱᱚᱰᱮ ᱦᱚᱸ ᱠᱤᱱᱛᱩ ᱵᱟᱨ ᱟᱹᱲᱟᱹ ᱛᱮᱵᱚᱱ ᱢᱮᱱ ᱮᱫᱟ᱾ ᱟᱫᱚ ᱢᱮᱱ ᱨᱮ ᱡᱟᱦᱟᱸ ᱟᱵᱚᱣᱟᱜ ᱟᱨᱚ ᱥᱚᱨᱴ ᱴᱟᱨᱢ ᱡᱟᱦᱟᱸ ᱵᱮᱵᱚᱦᱟᱨᱚᱜ ᱠᱟᱱᱟ, ᱱᱚᱣᱟ ᱫᱚ ᱥᱚᱨᱴ ᱴᱟᱨᱢ, ᱡᱚᱛᱚ ᱠᱷᱚᱱᱟᱜ ᱱᱚᱣᱟ ᱜᱮ ᱦᱩᱭᱩᱜ ᱠᱟᱱᱟ ᱥᱚᱨᱴ ᱴᱟᱨᱢ ᱛᱮ ᱵᱮᱵᱚᱦᱟᱨᱚᱜ ᱠᱟᱱᱟ᱾ 11, 11, ᱦᱮᱸ, 11, ᱚᱱᱟ ᱨᱮᱱᱟᱜ ᱵᱚᱱ ᱞᱟᱹᱭᱫᱟ ᱵᱟᱨ ᱟᱹᱲᱟᱹ ᱛᱮᱫᱚ 11, ᱟᱨ ᱚᱱᱟ ᱜᱮ ᱟᱨᱚ ᱵᱚᱱ ᱢᱮᱱ ᱫᱟᱲᱮᱭᱟᱜ ᱠᱟᱱᱟ 11᱾ ᱚᱱᱠᱟᱜᱮ ᱱᱚᱰᱮ ᱦᱚᱸ ᱡᱩᱫᱤ ᱵᱚᱱ ᱧᱮᱞᱟ, 12, 12, 12᱾ ᱱᱚᱰᱮ ᱦᱚᱸ ᱡᱩᱫᱤ ᱵᱚᱱ ᱧᱮᱞᱟ, 13, 13, 13᱾ 15, 15, 15᱾ ᱛᱟᱨᱯᱚᱨ ᱵᱚᱱ ᱧᱮᱞᱟ, 19, 19, 19᱾ ᱛᱚ ᱱᱚᱰᱮ ᱦᱚᱸ ᱢᱤᱫᱴᱟᱝ ᱡᱟᱦᱟᱸ ᱢᱮᱱ ᱨᱮᱱᱟᱜ ᱫᱷᱚᱨᱚᱱ ᱥᱮ ᱢᱤᱫ ᱟᱹᱲᱟᱹ ᱵᱟᱨ ᱟᱹᱲᱟᱹ ᱛᱮ ᱥᱮ ᱵᱟᱨ ᱟᱹᱲᱟᱹ ᱜᱮ ᱪᱮᱫᱠᱟ ᱵᱟᱨ ᱨᱚᱠᱚᱢ ᱜᱮ ᱢᱮᱱᱚᱜ ᱠᱟᱱᱟ᱾ ᱵᱟᱨ ᱟᱹᱲᱟᱹ ᱦᱚᱸ ᱠᱤᱱᱛᱩ ᱱᱚᱣᱟ ᱦᱚᱸᱵᱚᱱ ᱧᱮᱞ ᱮᱫᱟ ᱡᱮ ᱟᱹᱲᱟᱹ ᱵᱟᱝ ᱠᱷᱟᱴᱚ ᱠᱟᱛᱮᱫ ᱵᱟᱨ ᱟᱹᱲᱟᱹ ᱛᱮ, ᱟᱹᱲᱟᱹ ᱵᱟᱝ ᱠᱷᱟᱴᱚ ᱠᱟᱛᱮᱫ ᱵᱟᱨ ᱟᱹᱲᱟᱹ ᱛᱮ᱾ ᱠᱤᱱᱛᱩ ᱛᱟᱹᱣ ᱨᱮᱦᱚᱸ ᱡᱮ ᱱᱚᱜᱼᱚᱭ ᱢᱤᱫᱴᱟᱝ ᱯᱷᱟᱨᱟᱠ ᱧᱮᱞ ᱧᱟᱢᱚᱜ ᱠᱟᱱᱟ, ᱱᱚᱣᱟ ᱦᱚᱸ ᱢᱤᱫᱴᱟᱝ ᱞᱟᱹᱭ ᱨᱮᱱᱟᱜ ᱫᱷᱚᱨᱚᱱ ᱨᱮ ᱠᱤᱱᱛᱩ, ᱦᱮᱸ, ᱟᱞᱟᱫᱟᱜ ᱠᱟᱱᱟ᱾ ᱟᱨ ᱱᱚᱰᱮ ᱫᱚᱵᱚᱱ ᱧᱮᱞ ᱮᱫᱟ ᱜᱚᱴᱟᱞ ᱛᱮ, ᱱᱚᱣᱟ ᱫᱚ ᱜᱚᱴᱟᱞ ᱛᱮᱵᱚᱱ ᱞᱟᱹᱭᱮᱫ ᱠᱟᱱᱟ᱾ ᱱᱚᱣᱟ ᱯᱩᱨᱟᱹ ᱥᱚᱝᱠᱷᱟ ᱜᱮ ᱜᱚᱴᱟᱞ ᱛᱮ ᱪᱮᱠᱟ ᱵᱚᱱ ᱢᱮᱱᱟ, ᱦᱮᱸ, ᱠᱚᱛᱷᱟᱭ ᱞᱮᱠᱷᱚ, ᱦᱮᱸ, ᱡᱟᱦᱟᱸ ᱵᱚᱱ ᱞᱟᱹᱭᱟ ᱠᱟᱛᱷᱟ ᱛᱮ ᱚᱞ ᱢᱮ, ᱦᱮᱸ᱾ ᱛᱟᱨᱯᱚᱨ ᱱᱚᱰᱮ ᱦᱚᱸ ᱡᱩᱫᱤ ᱵᱚᱱ ᱧᱮᱞᱟ, ᱮᱞᱮᱞ ᱠᱚᱣᱟᱜ ᱯᱩᱭᱞᱩ ᱨᱮ, ᱮᱞᱮᱞ ᱠᱚᱣᱟᱜ ᱢᱩᱪᱟᱹᱫ ᱨᱮ, ᱱᱚᱣᱟ ᱦᱚᱸ ᱢᱤᱫᱴᱟᱝ ᱧᱮᱞ ᱛᱮᱱᱟᱜ ᱠᱟᱱᱟ ᱥᱮ ᱵᱟᱰᱟᱭ ᱛᱮᱱᱟᱜ ᱡᱟᱹᱨᱩᱲ ᱢᱮᱱᱟᱜ ᱟᱠᱟᱫᱟ᱾ ᱢᱤᱫ, ᱱᱚᱰᱮ ᱦᱚᱸᱵᱚᱱ ᱧᱮᱞᱟ ᱢᱤᱫ, ᱵᱟ, ᱵᱟᱨ᱾ ᱯᱮ, ᱯᱮᱜᱮ᱾ ᱯᱩ, ᱯᱩᱱ᱾ ᱢᱚ, ᱢᱚᱬ᱾ ᱛᱩ, ᱛᱩᱨ᱾ ᱮ, ᱮᱭᱟᱭ᱾ ᱤ, ᱤᱨᱟᱹᱞ᱾ ᱟ, ᱟᱨ᱾ ᱛᱚ ᱱᱚᱜᱼᱚᱭ ᱱᱚᱰᱮ ᱚᱱᱠᱟ ᱠᱟᱛᱮ ᱵᱚᱱ ᱧᱮᱞ ᱠᱮᱫᱟ ᱡᱮ ᱱᱚᱰᱮ ᱦᱚᱸ ᱮᱞᱮᱞ ᱠᱚᱣᱟᱜ ᱯᱳᱭᱞᱳ ᱨᱮ, ᱮᱞᱮᱞ ᱠᱚᱣᱟᱜ ᱢᱩᱪᱟᱹᱫ ᱨᱮ ᱢᱤᱫ ᱫᱚ ᱢᱤᱫ ᱜᱮ, ᱠᱤᱱᱛᱩ ᱠᱳᱱᱳ ᱯᱚᱨᱤᱵᱚᱨᱛᱚᱱ ᱵᱟᱹᱱᱩᱜᱼᱟ᱾ ᱦᱮᱸ, ᱢᱤᱫ ᱫᱚ ᱢᱤᱫ ᱜᱮ ᱛᱟᱦᱮᱱᱟ᱾ ᱵᱟᱨ ᱨᱮᱦᱚᱸ ᱥᱟᱵ ᱢᱮ, ᱡᱟᱦᱟᱸ ᱵᱚᱱ ᱞᱟᱹᱭᱫᱟ ᱵᱟᱨ, ᱠᱤᱱᱛᱩ ᱡᱩᱫᱤ ᱵᱚᱱ ᱧᱮᱞᱟ ᱢᱩᱪᱟᱹᱫ ᱨᱮ ᱟᱨ ᱵᱚᱱ ᱢᱮᱥᱟᱜ ᱠᱟᱱᱟ ᱵᱟᱨ, ᱭᱟ, ᱵᱟᱨ, ᱜᱮᱞᱵᱟᱨ᱾ ᱱᱚᱜᱼᱚᱭ ᱡᱟᱦᱟᱸ ᱵᱟᱨ ᱵᱚᱱ ᱵᱮᱵᱚᱦᱟᱨᱮᱫ ᱠᱟᱱᱟ, ᱜᱮᱞᱵᱟᱨ᱾ ᱚᱱᱠᱟᱜᱮ ᱯᱮ, ᱱᱚᱣᱟ ᱯᱮ ᱦᱚᱸ ᱠᱳᱱᱳ ᱯᱚᱨᱤᱵᱚᱨᱛᱚᱱ ᱵᱟᱹᱱᱩᱜ ᱟᱠᱟᱫᱟ, ᱚᱱᱠᱟᱜᱮ ᱛᱟᱦᱮᱱᱟ᱾ ᱯᱩ, ᱯᱩᱱ, ᱢᱩᱪᱟᱹᱫ ᱨᱮ ᱡᱩᱫᱤ ᱵᱚᱱ ᱩᱪᱪᱟᱨᱚᱱᱟ ᱯᱩᱱ, ᱯᱩ, ᱢᱚ ᱦᱚᱸ ᱠᱤᱱᱛᱩ ᱮᱲ ᱢᱮᱫᱮᱲ ᱢᱮᱥᱟᱜ ᱠᱟᱱᱟ, ᱢᱚ᱾ ᱛᱩ, ᱛᱩᱨ, ᱢᱟᱱᱮ ᱛᱩᱨᱩᱭ ᱡᱟᱦᱟᱸ ᱵᱚᱱ ᱞᱟᱹᱭᱟ᱾ ᱮ ᱨᱮᱦᱚᱸ ᱮᱭᱟᱭ, ᱮᱭᱟᱭ᱾ ᱤ ᱨᱮ ᱯᱳᱭᱞᱳ ᱨᱮᱫᱚ ᱤ ᱟᱨ ᱨᱟᱹᱞ ᱨᱮᱫᱚ ᱢᱩᱪᱟᱹᱫ ᱨᱮ ᱟ, ᱟᱨ᱾ ᱛᱚ ᱚᱱᱟ ᱡᱟᱦᱟᱸ ᱯᱳᱭᱞᱳ ᱟᱨ ᱢᱩᱪᱟᱹᱫ ᱨᱮᱵᱚᱱ ᱧᱮᱞ ᱠᱮᱫᱟ, ᱤᱱᱟᱹ ᱯᱚᱨᱮ ᱟᱨ ᱠᱚᱛᱚᱠ ᱵᱚᱱ ᱧᱮᱞᱟ ᱡᱟᱦᱟᱸ ᱮᱞᱮᱛᱟᱱ ᱟᱹᱲᱟᱹ ᱨᱮᱱᱟᱜ ᱡᱟᱦᱟᱸ ᱦᱟᱹᱴᱤᱧ ᱛᱮᱫ ᱠᱟᱱ ᱜᱮᱭᱟ᱾ ᱛᱚ ᱱᱚᱰᱮ ᱦᱚᱸᱵᱚᱱ ᱧᱮᱞ ᱮᱫᱟ, ᱱᱚᱰᱮ ᱡᱟᱦᱟᱸ ᱯᱮᱭᱟ ᱰᱤᱡᱤᱴ ᱢᱮᱱᱟᱜ ᱟᱠᱟᱫᱟ, ᱥᱚᱝᱠᱷᱟ ᱛᱮ ᱵᱟ ᱮᱞ ᱛᱮ ᱚᱞ ᱢᱮᱱᱟᱜ ᱟᱠᱟᱫᱟ, 235᱾ ᱱᱚᱣᱟ ᱫᱚ ᱦᱩᱭᱩᱜ ᱠᱟᱱᱟ ᱜᱚᱴᱟᱞ ᱛᱮᱵᱚᱱ ᱢᱮᱱ ᱠᱮᱫᱟ᱾ ᱦᱮᱸ, ᱱᱚᱣᱟ ᱜᱮ ᱡᱩᱫᱤ ᱟᱨᱚ ᱠᱷᱟᱴᱚ ᱛᱮ ᱪᱮᱫᱠᱟ ᱵᱚᱱ ᱢᱮᱱᱮᱫ ᱠᱟᱱᱟ, 235᱾ ᱦᱮᱸ, ᱱᱚᱣᱟ ᱫᱚ ᱠᱷᱟᱴᱚ ᱛᱮᱵᱚᱱ ᱢᱮᱱ ᱠᱮᱫᱟ᱾ ᱚᱱᱠᱟᱜᱮ ᱟᱨᱚ ᱱᱚᱰᱮ ᱫᱚ ᱯᱩᱱᱭᱟ ᱰᱤᱡᱤᱴ ᱢᱮᱱᱟᱜ ᱟᱠᱟᱫᱟ᱾ ᱦᱮᱸ, 30263, ᱱᱚᱣᱟ ᱫᱚ ᱜᱚᱴᱟᱞ ᱛᱮᱵᱚᱱ ᱢᱮᱱ ᱠᱮᱫᱟ᱾ ᱦᱮᱸ, 30263, ᱱᱚᱣᱟ ᱫᱚ ᱜᱚᱴᱟᱞ ᱛᱮ᱾ ᱮᱨᱯᱚᱨ ᱱᱚᱣᱟ ᱜᱮ ᱠᱷᱟᱴᱚ ᱛᱮ ᱪᱮᱫᱠᱟ ᱵᱚᱱ ᱢᱮᱱ ᱮᱫᱟ? ᱠᱷᱟᱴᱚ ᱛᱮᱫᱚ ᱱᱚᱰᱮ ᱵᱚᱱ ᱧᱮᱞ ᱞᱟᱹᱭᱫᱟ 30263᱾ ᱦᱮᱸ, ᱚᱠᱟᱨᱮ ᱜᱚᱴᱟᱞ ᱛᱮ, ᱚᱠᱟᱨᱮ ᱠᱷᱟᱴᱚ ᱛᱮ, ᱱᱚᱰᱮ ᱱᱚᱣᱟ ᱨᱮᱱᱟᱜ ᱵᱚᱱ ᱧᱮᱞ ᱮᱫᱟ᱾ ᱤᱱᱟᱹ ᱯᱚᱨ ᱱᱚᱰᱮ ᱫᱚ ᱢᱮᱱᱟᱜ ᱠᱟᱫᱟ ᱢᱚᱬᱮ ᱜᱚᱴᱟᱝ ᱰᱤᱡᱤᱴ ᱢᱮᱱᱟᱜ ᱠᱟᱫᱟ ᱵᱟ ᱥᱚᱝᱠᱷᱟ ᱱᱚᱰᱮ ᱢᱮᱱᱟᱜ ᱠᱟᱫᱟ᱾ 4930, 218᱾ ᱚᱱᱟᱜᱮ ᱡᱩᱫᱤ ᱵᱚᱱ ᱧᱮᱞᱟ ᱠᱷᱟᱴᱚ ᱛᱮ, 43 30, 201, 8᱾ ᱦᱮᱸ, ᱟᱫᱚ ᱠᱷᱟᱴᱚ ᱛᱮ ᱦᱩᱭᱱᱟ᱾ ᱤᱱᱟᱹ ᱪᱷᱟᱲᱟ ᱟᱨ ᱢᱤᱫᱴᱟᱝ ᱡᱟᱦᱟᱸ ᱢᱮᱱᱟᱜ ᱟᱠᱟᱫᱟ, ᱟᱨᱚ ᱟᱹᱰᱤ ᱟᱭᱢᱟ ᱜᱮᱵᱚᱱ ᱢᱮᱱᱟ, ᱡᱮ ᱡᱮᱢᱚᱱ ᱵᱚᱱ ᱞᱟᱹᱭᱟ ᱢᱤᱫᱴᱟᱝ, ᱢᱤᱫ ᱜᱚᱴᱟᱝ, ᱢᱤᱫ ᱜᱚᱴᱮᱡ ᱟᱨ ᱢᱤᱫ ᱜᱚᱴᱮᱱ᱾ ᱛᱚ ᱱᱚᱣᱟ ᱦᱚᱸ ᱠᱤᱱᱛᱩ ᱚᱱᱟ ᱱᱤᱨᱟᱹᱲ ᱮᱞᱮᱛᱟᱱ ᱟᱹᱲᱟᱹ ᱨᱮᱱᱟᱜ ᱫᱟᱹᱭᱠᱟᱹ ᱜᱮ᱾ ᱱᱚᱰᱮ ᱡᱚᱠᱷᱚᱱ ᱟᱵᱚ ᱥᱚᱝᱠᱷᱟ ᱛᱮᱵᱚᱱ ᱢᱮᱱᱟ, ᱢᱮᱱ ᱨᱮ ᱟᱵᱚ ᱡᱟᱦᱟᱸ ᱵᱤᱵᱷᱤᱱᱱᱚ ᱵᱤᱵᱷᱤᱱᱱᱚ ᱴᱚᱴᱷᱟ ᱨᱮ ᱥᱮ ᱵᱤᱵᱷᱤᱱᱱᱚ ᱵᱤᱵᱷᱤᱱᱱᱚ ᱢᱟᱹᱱᱢᱤ ᱥᱮ ᱵᱷᱤᱱᱟᱹ ᱵᱷᱤᱱᱟᱹ ᱢᱟᱹᱱᱢᱤ ᱡᱩᱫᱤ ᱵᱚᱱ ᱢᱮᱱᱟ, ᱟᱫᱚ ᱩᱱᱤ ᱚᱠᱟ ᱞᱮᱠᱟᱱ ᱨᱚᱲ ᱨᱮ ᱱᱚᱣᱟᱭ ᱵᱮᱣᱦᱟᱨ ᱮᱫᱟ᱾ ᱴᱚᱴᱷᱟ ᱵᱷᱤᱛᱛᱤᱠ ᱦᱚᱸ ᱦᱩᱭ ᱫᱟᱲᱮᱭᱟᱜᱼᱟ, ᱦᱮᱸ, ᱫᱤᱥᱚᱢ ᱵᱷᱤᱛᱛᱤᱠ ᱦᱚᱸ ᱦᱩᱭ ᱫᱟᱲᱮᱭᱟᱜᱼᱟ ᱱᱚᱣᱟ ᱨᱮᱱᱟᱜ ᱡᱟᱦᱟᱸ ᱵᱮᱣᱦᱟᱨ᱾ ᱟᱫᱚ ᱱᱚᱣᱟ ᱫᱚ ᱠᱤᱱᱛᱩ ᱟᱵᱚ ᱵᱚᱱ ᱱᱚᱝᱠᱟ ᱞᱮᱠᱟᱛᱮᱵᱚᱱ ᱞᱮᱠᱷᱟᱭᱮᱫ ᱠᱟᱱᱟ᱾ ᱢᱤᱫ ᱜᱚᱴᱟᱝ ᱵᱚᱱ ᱞᱟᱹᱭᱟ, ᱛᱟᱨ ᱢᱟᱱᱮ ᱢᱤᱫᱴᱟᱝ ᱵᱚᱱ ᱞᱟᱹᱭᱟ, ᱦᱮᱸ, ᱢᱤᱫ ᱜᱚᱴᱟᱝ, ᱢᱤᱫ ᱜᱚᱴᱟᱝ, ᱢᱤᱫ ᱜᱚᱴᱮᱡ, ᱢᱤᱫᱴᱮᱱ᱾ ᱛᱚ ᱱᱚᱜᱼᱚᱭ ᱡᱮ ᱢᱤᱫᱴᱟᱝ, ᱛᱟᱨ ᱢᱟᱱᱮ ᱢᱤᱫᱴᱟᱝ ᱜᱮᱵᱚᱱ ᱢᱮᱱᱮᱫ, ᱡᱷᱚᱛᱚᱱᱟᱜ ᱢᱮᱱᱮᱫ ᱜᱮ ᱪᱤᱠᱟᱹ ᱠᱟᱱᱟ, ᱢᱤᱫᱴᱟᱝ ᱥᱚᱝᱠᱷᱟ ᱜᱮ ᱥᱮ ᱢᱤᱫᱴᱟᱝ ᱜᱮ ᱵᱩᱡᱷᱟᱹᱜ ᱨᱮᱱᱟᱜ ᱜᱮ, ᱠᱤᱱᱛᱩ ᱱᱚᱜᱼᱚᱭ ᱡᱮ ᱢᱮᱱ ᱨᱮᱱᱟᱜ ᱡᱟᱦᱟᱸ ᱟᱞᱟᱫᱟ ᱵᱚᱱ ᱧᱮᱞᱚᱜ ᱠᱟᱱᱟ, ᱢᱤᱫ ᱜᱚᱴᱟᱝ, ᱢᱤᱫ ᱜᱚᱴᱟᱱ, ᱦᱮᱸ, ᱢᱤᱫ ᱜᱚᱴᱮᱡ ᱟᱨ ᱢᱤᱫ ᱜᱚᱴᱮᱱ᱾ ᱠᱤᱱᱛᱩ ᱛᱟᱨ ᱢᱟᱱᱮ ᱢᱤᱫᱴᱟᱝ ᱵᱩᱡᱷᱟᱹᱣ ᱞᱟᱹᱜᱤᱫ ᱛᱮᱜᱮ ᱱᱚᱣᱟ ᱠᱤᱱᱛᱩ ᱪᱤᱠᱟᱹ ᱠᱟᱱᱟ, ᱟᱹᱲᱟᱹ ᱵᱮᱣᱦᱟᱨᱚᱜ ᱠᱟᱱᱟ᱾ ᱠᱤᱱᱛᱩ ᱢᱮᱱ ᱨᱮᱱᱟᱜ ᱫᱷᱚᱨᱚᱱ ᱟᱨ ᱚᱱᱟ ᱛᱤᱱ ᱨᱚᱠᱚᱢ ᱛᱮᱵᱚᱱ ᱢᱮᱱ ᱫᱟᱲᱮᱭᱟᱜ ᱠᱟᱱᱟ, ᱥᱮ ᱟᱵᱚᱣᱟᱜ ᱡᱟᱦᱟᱸ ᱨᱚᱱᱚᱲ ᱨᱮ ᱱᱚᱣᱟ ᱨᱚᱲ ᱨᱮᱱᱟᱜ ᱡᱟᱦᱟᱸ ᱫᱷᱟᱨᱟ ᱥᱮ ᱥᱩᱛᱨᱚ ᱵᱚᱱ ᱞᱟᱹᱭ ᱠᱟᱱᱟ, ᱫᱷᱟᱲ ᱥᱩᱛᱟᱹᱨ, ᱛᱚ ᱚᱱᱠᱟᱱᱟᱜ ᱢᱮᱱᱟᱜ ᱟᱠᱟᱫᱟ᱾ ᱦᱮᱸ, ᱛᱚ ᱱᱚᱣᱟ ᱛᱟᱦᱮᱸ ᱠᱟᱱᱟ ᱟᱵᱚ ᱥᱟᱱᱛᱟᱲᱤ ᱨᱚᱱᱚᱲ ᱨᱮᱱᱟᱜ ᱡᱟᱦᱟᱸ ᱢᱤᱫᱴᱟᱝ ᱯᱟᱴ, ᱢᱮᱱᱫᱚ ᱮᱞᱟᱛᱟᱱ ᱟᱹᱲᱟᱹ ᱨᱮᱱᱟᱜ ᱦᱟᱹᱴᱤᱧ ᱵᱚᱱ ᱜᱟᱞᱢᱟᱨᱟᱣ ᱠᱮᱫᱟ᱾ ᱟᱨ ᱚᱱᱟ ᱥᱟᱶᱛᱮ ᱡᱟᱦᱟᱸ ᱫᱚ ᱮᱞᱟᱛᱟᱱ ᱟᱹᱲᱟᱹ ᱨᱮᱱᱟᱜ ᱡᱟᱦᱟᱸ ᱦᱟᱹᱴᱤᱧ, ᱯᱳᱭᱞᱳ ᱦᱟᱹᱴᱤᱧ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱱᱤᱨᱟᱹᱲ ᱮᱞᱟᱛᱟᱱ ᱟᱹᱲᱟᱹ ᱨᱮᱱᱟᱜ ᱡᱟᱦᱟᱸ ᱦᱟᱹᱴᱤᱧ, ᱚᱱᱟ ᱨᱮᱱᱟᱜ ᱫᱟᱹᱭᱠᱟᱹ ᱞᱮᱠᱟᱛᱮ ᱚᱱᱟ ᱨᱮᱱᱟᱜ ᱵᱮᱣᱦᱟᱨ ᱠᱚᱵᱚᱱ ᱜᱟᱞᱚᱪ ᱠᱮᱫᱟ᱾ ᱤᱱᱟᱹ ᱯᱚᱨᱮ ᱵᱚᱱ ᱜᱟᱞᱚᱪᱟ ᱡᱮ ᱫᱚᱵᱚᱲᱟᱱ ᱮᱞᱟᱛᱟᱱ ᱟᱹᱲᱟᱹ ᱨᱮᱱᱟᱜ ᱡᱟᱦᱟᱸ ᱫᱟᱹᱭᱠᱟᱹ ᱥᱮ ᱦᱟᱹᱴᱤᱧ, ᱚᱱᱟ ᱨᱮᱱᱟᱜ ᱡᱟᱦᱟᱸ ᱚᱠᱟ ᱞᱮᱠᱟ ᱟᱵᱚ ᱵᱚᱱ ᱵᱮᱣᱦᱟᱨᱮᱫ ᱠᱟᱱᱟ, ᱚᱱᱟ ᱤᱫᱤ ᱠᱟᱛᱮ ᱵᱚᱱ ᱛᱟᱭᱚᱢ ᱫᱟᱨᱟᱢ ᱵᱷᱤᱰᱤᱭᱳ ᱨᱮᱵᱚᱱ ᱜᱟᱞᱚᱪᱟ᱾ ᱢᱟ ᱮᱱᱠᱷᱟᱱ ᱱᱤᱛ ᱫᱷᱟᱹᱨᱤᱡ ᱫᱚ ᱱᱚᱰᱮ ᱜᱤᱧ ᱢᱩᱪᱟᱹᱫ ᱮᱫᱟ᱾